ᱮᱱᱟ ᱱᱩᱭ ᱡᱤᱨᱟᱹ ᱰᱟᱹᱨ ᱫᱚ ᱮᱲᱮ ᱠᱤᱫᱤᱧᱟ ᱥᱮ ᱪᱮᱫ? ᱱᱚᱰᱮ ᱧᱮᱯᱮᱞ ᱤᱧ ᱦᱚᱦᱚᱣᱟᱫᱮ ᱛᱟᱦᱮᱸ ᱫᱚ ᱤᱧ ᱥᱟᱞᱟᱜ ᱜᱟᱞᱢᱟᱨᱟᱣ ᱠᱷᱟᱹᱛᱤᱨ᱾ ᱛᱤᱱᱟᱹᱜ ᱟᱨᱡᱮᱱᱴ ᱛᱟᱦᱮᱸ ᱠᱟᱱ ᱛᱤᱧᱟ ᱜᱟᱞᱢᱟᱨᱟᱣ, ᱚᱠᱟ ᱮᱱᱛᱮ ᱨᱮ ᱱᱤᱛ ᱦᱚᱸ ᱵᱟᱭ ᱥᱮᱴᱮᱨᱚᱜ ᱠᱟᱱᱟ᱾ ᱦᱟᱯᱮ, ᱟᱨ ᱢᱤᱫ ᱜᱷᱟᱹᱲᱤᱡ ᱤᱧ ᱛᱟᱺᱜᱤᱭᱟ, ᱟᱨ ᱵᱟᱭ ᱦᱤᱡᱩᱜᱼᱟ ᱡᱩᱫᱤ ᱨᱩᱣᱟᱹᱲ ᱡᱚᱝᱟᱜ ᱤᱧ ᱫᱚ᱾ ᱮᱱᱟ ᱮ ᱠᱟᱨᱟᱢ ᱰᱟᱹᱨ, ᱮᱱᱟ ᱮ ᱠᱟᱨᱟᱢ ᱰᱟᱹᱨ᱾ ᱪᱮᱫ ᱱᱟ, ᱱᱤᱛ ᱨᱮᱢ ᱦᱤᱡᱩᱜ ᱠᱟᱱᱟ? ᱪᱮᱫᱟᱜ ᱟᱫᱚ ᱵᱟᱢ ᱨᱚᱲᱮᱫᱼᱟ? ᱪᱮᱫᱟᱜ ᱵᱟᱹᱧ ᱨᱚᱲᱮᱫᱼᱟ? ᱦᱳᱭ᱾ ᱮᱱᱟ ᱦᱮᱱᱟᱝ ᱨᱮ ᱦᱤᱡᱩᱜ ᱤᱧ ᱞᱟᱹᱭᱟᱫ ᱢᱮ ᱛᱟᱦᱮᱸᱫ, ᱱᱤᱛ ᱮᱱᱟᱢ ᱦᱤᱡᱩᱜ ᱠᱟᱱᱟ᱾ ᱦᱚᱸ, ᱚᱱᱟᱛᱮᱢ ᱨᱟᱹᱜᱤ ᱟᱠᱟᱱᱟ ᱵᱟ? ᱟᱫᱚ ᱵᱟᱹᱧ ᱨᱟᱹᱜᱤᱜᱼᱟ᱾ ᱮᱱᱟ ᱟᱞᱚᱢ ᱨᱟᱹᱜᱤᱜᱼᱟ ᱥᱮ᱾ ᱤᱧ ᱫᱚ ᱟᱢ ᱠᱷᱟᱹᱛᱤᱨ ᱛᱤᱱᱟᱹᱜ, ᱱᱚᱜᱼᱚᱭ ᱵᱟᱢ ᱧᱮᱞᱤᱧ ᱠᱟᱱᱟ, ᱛᱤᱱᱟᱹᱜ ᱥᱟᱡᱽ ᱥᱟᱯᱲᱟᱣ ᱠᱟᱛᱮ ᱤᱧ ᱦᱮᱡ ᱟᱠᱟᱱᱟ᱾ ᱪᱮᱫ ᱱᱟ ᱚᱱᱠᱟ ᱫᱚ ᱞᱟᱛᱟᱨ ᱠᱷᱚᱱ ᱪᱮᱛᱟᱱᱮᱢ ᱠᱚᱭᱚᱜ ᱤᱧ ᱠᱟᱱᱟ? ᱮᱱᱟ ᱥᱟᱹᱨᱤ ᱜᱮᱛᱚ, ᱟᱹᱰᱤ ᱪᱚᱨᱚᱠᱮᱢ ᱧᱮᱞᱚᱜ ᱠᱟᱱᱟ ᱟᱢ᱾ ᱟᱹᱰᱤ ᱪᱚᱨᱚᱠ ᱵᱟ? ᱦᱳᱭ ᱱᱟ᱾ ᱮᱱᱟ, ᱮᱱᱟ ᱟᱲᱟᱝ ᱫᱚ ᱪᱮᱫᱟᱜ ᱚᱱᱠᱟ ᱢᱚᱴᱟ ᱫᱚ ᱟᱸᱡᱚᱢᱚᱜ ᱠᱟᱱ ᱛᱟᱢᱟ? ᱚᱦᱚ, ᱟᱲᱟᱝ ᱪᱮᱫᱟᱜ ᱢᱚᱴᱟ ᱟᱸᱡᱚᱢᱚᱜ ᱠᱟᱱ ᱛᱤᱧᱟ ᱵᱟ? ᱦᱮᱸ? ᱮᱱᱟ ᱪᱮᱫ ᱤᱧ ᱞᱟᱹᱭᱟ, ᱚᱲᱟᱜ ᱨᱮᱱᱟᱜ ᱠᱟᱹᱢᱤ ᱢᱟᱢ ᱵᱟᱰᱟᱭ ᱜᱮ᱾ ᱦᱮᱸ᱾ ᱥᱟᱨᱟ ᱜᱷᱟᱹᱲᱤ ᱠᱟᱹᱢᱤ ᱟᱨ ᱠᱟᱹᱢᱤ᱾ ᱟᱪᱪᱷᱟ᱾ ᱦᱚᱞᱟ ᱢᱟ ᱢᱤᱫ ᱧᱤᱫᱟᱹᱧ ᱠᱟᱹᱢᱤ ᱠᱟᱜᱼᱟ ᱱᱟ᱾ ᱥᱟᱹᱨᱤ ᱥᱮ? ᱦᱳᱭ ᱱᱟ, ᱟᱞᱚᱢ ᱞᱟᱹᱭᱟ, ᱥᱤᱥᱤᱨ ᱠᱚ ᱧᱩᱨ ᱟᱹᱫᱤᱧᱟ ᱵᱚᱦᱚᱜ ᱨᱮ᱾ ᱚᱱᱟ ᱛᱮᱜᱮ ᱯᱟᱪᱮ ᱠᱟᱹᱢᱤ ᱠᱚ ᱠᱟᱹᱴᱤᱡ ᱛᱟᱦᱮᱸ ᱠᱟᱱᱟ, ᱦᱳᱭ, ᱚᱲᱟᱜ ᱠᱚᱨᱮ᱾ ᱟᱫᱚ ᱦᱟᱱᱛᱮ ᱱᱟᱛᱮ ᱠᱚ ᱪᱟᱞᱟᱜ ᱠᱟᱱᱟ ᱥᱮ, ᱧᱩᱛ ᱠᱷᱚᱡ ᱵᱮᱨᱮᱫ ᱠᱟᱛᱮ ᱠᱟᱹᱢᱤ ᱦᱩᱭᱟᱹᱧ ᱠᱟᱱᱟ᱾ ᱟᱪᱪᱷᱟ᱾ ᱚᱱᱟ ᱠᱷᱟᱹᱛᱤᱨ ᱥᱤᱥᱤᱨ ᱠᱚ ᱧᱩᱨ ᱟᱹᱫᱤᱧ ᱠᱷᱟᱱ ᱠᱟᱹᱴᱤᱡ ᱢᱟᱸᱫᱟᱜ ᱧᱟᱢ ᱠᱤᱫᱤᱧᱟ, ᱚᱱᱟ ᱠᱷᱟᱹᱛᱤᱨ ᱟᱲᱟᱝ ᱠᱚ ᱢᱚᱴᱟ ᱟᱠᱟᱱᱟ᱾ ᱱᱚᱜᱼᱚᱭ ᱵᱟᱢ ᱧᱮᱞᱮᱫᱼᱟ, ᱠᱷᱩᱜ ᱠᱟᱹᱱᱟᱹᱧ᱾ ᱦᱳᱭ ᱱᱟ᱾ ᱟᱪᱪᱷᱟ, ᱢᱩᱥᱟᱹᱨ ᱫᱚ ᱪᱮᱫ ᱮᱢ ᱵᱮᱫ ᱟᱠᱟᱫ ᱛᱟᱢᱟ? ᱚ, ᱢᱩᱥᱟᱹᱨ ᱪᱮᱫᱟᱜ ᱤᱧ ᱵᱮᱫ ᱟᱠᱟᱱᱟ ᱵᱟ? ᱦᱳᱭ᱾ ᱮᱱᱟ ᱪᱮᱫ ᱤᱧ ᱞᱟᱹᱭᱟ, ᱞᱟᱡᱟᱣ ᱯᱟᱲᱟ ᱠᱟᱛᱷᱟ᱾ ᱪᱮᱫ ᱱᱟ? ᱪᱮᱫ ᱤᱧ ᱞᱟᱹᱭᱟ, ᱠᱩᱲᱤ ᱟᱵᱚ ᱞᱮᱠᱟᱱ, ᱚᱠᱚᱭ ᱱᱟᱭ ᱯᱷᱳᱱᱟᱢ ᱠᱟᱱᱟ? ᱮᱱᱟ, ᱤᱧ ᱟᱭᱳᱭ ᱯᱷᱳᱱᱮᱜᱼᱟ᱾ ᱚ ᱦᱚ᱾ ᱦᱮᱱᱟᱝ ᱨᱮ ᱚᱲᱟᱜ ᱠᱷᱚᱱᱤᱧ ᱦᱮᱡ ᱟᱠᱟᱱᱟ᱾ ᱫᱚᱦᱚ ᱦᱟᱛᱟᱲ ᱠᱟᱜ ᱢᱮ᱾ ᱮᱱᱟ ᱟᱵᱚ ᱞᱮᱠᱟᱱ ᱠᱩᱲᱤ ᱜᱤᱫᱽᱨᱟᱹ ᱫᱚ ᱦᱟᱺᱰᱤ ᱠᱚᱫᱚ ᱵᱟᱠᱚ ᱧᱩᱭᱟ, ᱵᱩᱡᱷᱟᱹᱣ? ᱟᱪᱪᱷᱟ᱾ ᱟᱫᱚ ᱦᱤᱡᱩᱜ ᱡᱚᱠᱷᱟ ᱫᱚ ᱴᱷᱩᱞᱠᱩ ᱵᱩᱰᱷᱤ ᱮᱢᱟᱫᱤᱧᱟᱭ 5 ᱴᱟᱠᱟ ᱨᱮᱱᱟᱜ ᱦᱟᱺᱰᱤ᱾ ᱮᱱᱟ ᱦᱟᱺᱰᱤᱢ ᱧᱩ ᱠᱟᱜᱼᱟ? ᱟᱫᱚᱧ ᱧᱩ ᱠᱮᱜᱼᱟ, ᱟᱢ ᱢᱟᱧ ᱵᱟᱲᱟᱭᱟ, ᱟᱢ ᱢᱟ ᱚᱱᱟ ᱠᱚ ᱵᱟᱢ ᱠᱩᱥᱤᱭᱟᱜᱼᱟ᱾ ᱡᱩᱫᱤ ᱱᱤᱛᱚᱜ ᱱᱚᱣᱟᱧ ᱨᱟᱲᱟᱭᱟ, ᱛᱚᱵᱮ ᱥᱚ ᱢᱮᱭᱟ, ᱟᱫᱚ ᱦᱟᱸᱜ ᱮᱢ ᱞᱟᱜᱟᱭᱤᱧᱟ᱾ ᱚᱱᱟ ᱠᱷᱟᱹᱛᱤᱨ ᱤᱧ ᱢᱟ ᱱᱚᱣᱟᱧ ᱵᱮᱫ ᱟᱠᱟᱱᱟ, ᱥᱚ ᱵᱟᱝ ᱪᱟᱵᱟᱜᱼᱟ᱾ ᱞᱟᱡᱟᱣ ᱫᱚ ᱵᱟᱢ ᱵᱩᱡᱷᱟᱹᱣᱮᱜᱼᱟ, ᱩᱱᱟᱹᱜ ᱥᱮᱬᱟᱢ ᱠᱩᱲᱤ ᱨᱮᱦᱚᱸ ᱦᱟᱺᱰᱤᱢ ᱧᱩᱭᱮᱫ ᱜᱮᱭᱟ᱾ ᱚᱱᱟ ᱠᱷᱟᱹᱛᱤᱨ ᱱᱚᱣᱟᱧ ᱵᱮᱫ ᱠᱟᱜ ᱫᱚ, ᱵᱟᱝ ᱥᱚ ᱢᱮᱭᱟ᱾ ᱚ, ᱚᱱᱟ ᱠᱷᱟᱹᱛᱤᱨ᱾ ᱦᱳᱭ, ᱚᱱᱟ ᱠᱷᱟᱹᱛᱤᱨ᱾ ᱟᱫᱚ ᱦᱮᱸ ᱱᱟ, ᱟᱫᱚ ᱪᱮᱫ ᱱᱟ ᱠᱟᱨᱟᱢ ᱰᱟᱹᱨ ᱚᱱᱠᱟ ᱫᱚᱢ ᱦᱚᱦᱚᱣᱟᱫᱤᱧᱟ, ᱢᱟᱥᱮ ᱞᱟᱹᱭ ᱢᱮ? ᱮᱱᱟ ᱪᱮᱬᱮ ᱰᱟᱹᱨ, ᱢᱤᱫᱴᱤᱡ ᱠᱟᱛᱷᱟᱧ ᱞᱟᱹᱭᱟᱢᱟ᱾ ᱪᱮᱫ ᱠᱟᱛᱷᱟ? ᱢᱟᱥᱮ, ᱢᱟᱥᱮ, ᱞᱚᱜᱚᱱ ᱞᱟᱹᱭ ᱢᱮ᱾ ᱤᱧ ᱥᱮ ᱢᱤᱫᱴᱤᱡ ᱠᱚᱲᱟ ᱵᱮᱥᱤᱧ ᱧᱟᱢᱮ ᱠᱟᱱᱟ᱾ ᱠᱚᱲᱟ ᱵᱟ? ᱦᱳᱭ᱾ ᱦᱳᱭ, ᱟᱢ ᱢᱟ ᱡᱚᱛᱚᱱᱟᱜ ᱠᱟᱛᱷᱟ ᱜᱮᱢ ᱞᱟᱹᱭᱟ᱾ ᱟᱨ ᱱᱚᱣᱟ ᱠᱟᱛᱷᱟ ᱢᱟᱛᱚ ᱵᱟᱢ ᱞᱟᱹᱭ ᱠᱟᱣᱫᱤᱧ᱾ ᱮᱱᱟ ᱛᱮᱦᱮᱧ ᱤᱧ ᱚᱱᱟᱛᱤᱧ ᱦᱚᱦᱚ ᱠᱟᱜ ᱢᱮ ᱫᱚ, ᱞᱟᱹᱭᱟᱢ ᱞᱟᱹᱜᱤᱫ᱾ ᱮᱱᱟ ᱚᱱᱟ ᱠᱟᱛᱷᱟ ᱪᱮᱫ ᱮᱢ ᱞᱟᱹᱭᱮᱜᱼᱟ? ᱤᱧ ᱦᱚᱸ ᱱᱟ ᱢᱤᱫᱴᱮᱱ ᱠᱚᱲᱟ ᱵᱮᱥᱤᱧ ᱧᱟᱢᱮ ᱠᱟᱱᱟ᱾ ᱥᱟᱹᱨᱤ ᱥᱮ ᱱᱟ? ᱦᱳᱭ᱾ ᱮᱱᱟ ᱟᱢ ᱢᱟ ᱛᱤᱥ ᱠᱚᱲᱟ ᱥᱟᱞᱟᱜ ᱜᱮ ᱵᱟᱢ ᱨᱚᱯᱚᱲ ᱫᱚ? ᱵᱟᱹᱧ ᱨᱚᱯᱚᱲᱟ, ᱟᱫᱚ ᱯᱷᱳᱱ ᱛᱮ᱾ ᱚ ᱦᱚᱸ᱾ ᱨᱚᱯᱚᱲ ᱨᱚᱯᱚᱲ ᱛᱮ ᱧᱮᱯᱮᱞ ᱠᱚ ᱦᱩᱭᱱᱟ᱾ ᱟᱪᱪᱷᱟ᱾ ᱵᱟᱨ ᱯᱮ ᱫᱷᱟᱣ ᱞᱤᱧ ᱧᱮᱯᱮᱞ ᱮᱱᱟ᱾ ᱤᱧ ᱦᱚᱸᱧ ᱧᱮᱯᱮᱞ ᱟᱠᱟᱱᱟ᱾ ᱵᱟᱨ ᱯᱮ ᱫᱷᱟᱣ᱾ ᱮᱱᱟ ᱟᱢᱟᱜ ᱫᱩᱸᱫᱩᱨ ᱵᱩᱥᱩᱵ ᱞᱮᱠᱟ ᱧᱮᱞ ᱢᱮ ᱫᱚ, ᱠᱚᱲᱟ ᱠᱚ ᱥᱟᱞᱟᱜ ᱮᱢ ᱧᱮᱯᱮᱞ ᱠᱟᱱᱟ᱾ ᱨᱚᱯᱚᱲ ᱜᱤᱭᱟᱹᱧ᱾ ᱮᱱᱟ ᱯᱷᱳᱴᱳᱧ ᱫᱚᱦᱚ ᱠᱟᱜᱼᱟ, ᱱᱟᱧ ᱫᱮᱠᱷᱟᱣ ᱟᱢᱟ᱾ ᱥᱟᱹᱨᱤ ᱥᱮ ᱱᱟ? ᱦᱳᱭ᱾ ᱚ ᱦᱚᱸ᱾ ᱟᱢ ᱫᱚ? ᱮᱱᱟ ᱤᱧ ᱴᱷᱮᱱ ᱦᱚᱸ ᱯᱷᱳᱴᱳ ᱢᱮᱱᱟᱜᱼᱟ, ᱧᱮᱞᱟᱢ? ᱧᱮᱞᱟᱢ, ᱤᱧ ᱢᱟᱲᱟᱝ ᱤᱧ ᱫᱮᱠᱷᱟᱣᱟᱢ ᱠᱟᱱᱟ, ᱧᱮᱞ ᱢᱮ᱾ ᱢᱟᱥᱮ, ᱢᱟᱥᱮ᱾ ᱮᱱᱟ ᱚᱠᱟᱭᱮᱱ ᱛᱟᱭᱟ? ᱮᱱᱟ ᱦᱟᱯᱮᱧ ᱫᱮᱠᱷᱟᱣᱟᱢ ᱠᱟᱱᱟ, ᱪᱮᱫ ᱚᱱᱠᱟ ᱫᱚᱢ ᱞᱚᱜᱚᱱᱚᱜ ᱠᱟᱱᱟ? ᱥᱮ ᱵᱟᱝᱟ, ᱤᱧᱤᱧ ᱚᱰᱚᱠ ᱠᱮᱜᱼᱟ ᱵᱟᱠᱷᱟᱱ᱾ ᱤᱧᱤᱧ ᱚᱰᱚᱠ ᱦᱩᱭ ᱠᱮᱫ ᱜᱮᱭᱟ᱾ ᱤᱧ ᱫᱚ ᱚᱱᱟ ᱪᱮᱛᱟᱱ ᱨᱮᱜᱮ ᱦᱮᱱᱟᱜ᱾ ᱮᱱᱟ ᱱᱩᱜᱼᱩ ᱱᱩᱭ ᱠᱚᱲᱟ ᱱᱟ, ᱱᱩᱜᱼᱩ ᱱᱩᱭ ᱠᱚᱲᱟ᱾ ᱱᱚᱜᱼᱚᱭ ᱵᱟᱢ ᱧᱮᱞᱮᱫ, ᱢᱤᱫ ᱴᱷᱮᱱ ᱞᱤᱧ ᱯᱷᱳᱴᱳ ᱟᱠᱟᱱᱟ ᱯᱟᱨᱟ᱾ ᱮᱱᱟ ᱱᱩᱭ ᱠᱚᱲᱟ? ᱮᱱᱟ ᱦᱳᱭ᱾ ᱪᱮᱫ ᱟᱹᱰᱤᱢ ᱪᱚᱢᱠᱟᱣᱮᱱ ᱫᱚ? ᱠᱟᱨᱟᱢ ᱰᱟᱹᱨ, ᱥᱟᱹᱨᱤᱢ ᱞᱟᱹᱭᱮᱜᱼᱟ? ᱦᱳᱭ ᱡᱤᱨᱟᱹ ᱰᱟᱹᱨ, ᱥᱟᱹᱨᱤ ᱜᱤᱧ ᱞᱟᱹᱭᱮᱜᱼᱟ᱾ ᱱᱩᱭ ᱠᱚᱲᱟ? ᱮᱱᱟ ᱦᱳᱭ᱾ ᱮ ᱱᱟ, ᱪᱮᱫ ᱠᱟᱛᱷᱟᱢ ᱞᱟᱹᱭᱮᱜᱼᱟ? ᱱᱩᱜᱼᱩᱭ ᱧᱮᱞ ᱢᱮᱥᱮ᱾ ᱱᱩᱜᱼᱩᱭ᱾ ᱱᱩᱜᱼᱩᱭ᱾ ᱮᱱᱟ ᱱᱩᱭ ᱢᱟ ᱱᱩᱭ ᱠᱚᱲᱟ ᱜᱮ᱾ ᱮᱱᱟ ᱱᱩᱭ ᱫᱚ ᱤᱧ ᱥᱟᱞᱟᱜ ᱮ ᱠᱟᱛᱷᱟᱜ ᱠᱟᱱᱟ ᱮᱱᱟ? ᱮᱱᱟ ᱵᱟᱝᱟ, ᱤᱧ ᱥᱟᱞᱟᱜ ᱠᱟᱛᱷᱟᱜ ᱠᱟᱱᱟ᱾ ᱵᱟᱝᱟ ᱱᱟ, ᱱᱩᱭ ᱫᱚ ᱤᱧ ᱥᱟᱞᱟᱜ ᱮ ᱠᱟᱛᱷᱟᱜ ᱠᱟᱱᱟ᱾ ᱟᱨᱮ ᱟᱢ ᱵᱟᱢ ᱵᱩᱡᱷᱟᱹᱣᱮᱜᱼᱟ, ᱱᱩᱭ ᱫᱚ ᱚᱠᱚᱭ ᱥᱟᱞᱟᱜ ᱦᱚᱸ ᱵᱟᱭ ᱨᱚᱯᱚᱲᱟ ᱦᱮᱞᱟ, ᱤᱧ ᱥᱟᱞᱟᱜ ᱜᱮ ᱨᱚᱯᱚᱲᱟᱭ᱾ ᱠᱟᱨᱟᱢ ᱰᱟᱹᱨ, ᱱᱚᱜᱼᱚᱭ ᱤᱧ ᱞᱟᱹᱭ ᱩᱛᱟᱹᱨᱟᱢ ᱠᱟᱱᱟ, ᱜᱤᱫᱽᱨᱟᱹ ᱠᱷᱚᱡ ᱞᱟᱝ ᱦᱟᱨᱟᱭᱮᱱᱟ, ᱛᱤᱥ ᱦᱚᱸ ᱵᱟᱞᱟᱝ ᱠᱷᱟᱹᱯᱟᱹᱨᱤ ᱟᱠᱟᱱᱟ᱾ ᱦᱳᱭ᱾ ᱡᱚᱛᱚᱱᱟᱜ ᱠᱟᱛᱷᱟ ᱞᱟᱝ ᱨᱚᱯᱚᱲ ᱟᱠᱟᱱᱟ᱾ ᱦᱳᱭ᱾ ᱢᱮᱱᱠᱷᱟᱱ ᱱᱚᱣᱟ ᱠᱟᱛᱷᱟ ᱵᱟᱞᱟᱝ ᱨᱚᱯᱚᱲ ᱟᱠᱟᱱᱟ, ᱵᱟᱞᱟᱝ ᱨᱚᱯᱚᱲ ᱟᱠᱟᱱᱟ᱾ ᱵᱟᱝᱜᱮ᱾ ᱛᱚ ᱛᱮᱦᱮᱧ ᱞᱟᱝ ᱨᱚᱯᱚᱲ ᱠᱟᱱᱟ᱾ ᱦᱳᱭ᱾ ᱚᱱᱟ ᱠᱷᱟᱹᱛᱤᱨ ᱤᱧ ᱞᱟᱹᱭ ᱩᱛᱟᱹᱨᱟᱢ ᱠᱟᱱᱟ, ᱱᱩᱭ ᱠᱚᱲᱟ ᱫᱚ ᱤᱧ ᱥᱟᱞᱟᱜ ᱮ ᱨᱚᱯᱚᱲ ᱠᱟᱱᱟ, ᱤᱧᱤᱡ ᱫᱩᱞᱟᱹᱲ ᱜᱟᱛᱮ ᱠᱟᱱᱟᱭ᱾ ᱟᱢ ᱫᱚ ᱱᱟ ᱥᱟᱦᱟᱜ ᱢᱮ᱾ ᱚᱱᱠᱟ ᱠᱚᱫᱚ ᱟᱞᱚᱢ ᱞᱟᱹᱭᱟ᱾ ᱱᱩᱭ ᱫᱚ ᱤᱧ ᱥᱟᱞᱟᱜ ᱨᱚᱯᱚᱲ ᱠᱟᱱᱟ, ᱤᱧᱤᱡ ᱫᱩᱞᱟᱹᱲ ᱜᱟᱛᱮ ᱠᱟᱱᱟᱭ᱾ ᱵᱟᱢ ᱧᱮᱞᱟ ᱛᱤᱱᱟᱹᱜ ᱠᱞᱳᱡᱽ ᱞᱤᱧ ᱯᱷᱳᱴᱳ ᱠᱟᱱᱟ? ᱟᱨ ᱟᱹᱰᱤ ᱡᱳᱨᱮ ᱠᱩᱥᱤᱭᱟᱹᱧᱟ ᱤᱧ ᱫᱚ᱾ ᱠᱟᱨᱟᱢ ᱰᱟᱹᱨ, ᱵᱩᱡᱷᱟᱹᱜ ᱢᱮ, ᱮᱱᱟ ᱟᱹᱞᱤᱧ ᱫᱚ ᱵᱟᱨ ᱯᱮ ᱫᱷᱟᱣ ᱞᱤᱧ ᱧᱮᱯᱮᱞ ᱟᱠᱟᱱᱟ᱾ ᱵᱷᱟᱜᱽ ᱱᱟ, ᱟᱹᱞᱤᱧ ᱫᱚ 10 ᱫᱮᱠᱷᱟ ᱜᱟᱱ ᱞᱤᱧ ᱧᱮᱯᱮᱞ ᱟᱠᱟᱱᱟ᱾ ᱟᱢ ᱩᱴᱷᱟᱹᱜ ᱢᱮ ᱛᱚ, ᱤᱧ ᱠᱚᱲᱟ, ᱤᱧ ᱟᱞᱚᱢ ᱨᱟᱹᱜᱤ ᱦᱚᱪᱚᱭᱤᱧᱟ ᱱᱟ᱾ ᱮ ᱠᱟᱨᱟᱢ ᱰᱟᱹᱨ, ᱫᱩ ᱱᱟ ᱟᱢ ᱥᱮᱱᱚᱜ ᱢᱮ, ᱤᱧ ᱪᱟᱞᱟᱜ᱾ ᱮᱱᱟ, ᱟᱢ ᱪᱟᱞᱟᱜ ᱢᱮ᱾ ᱟᱞᱚᱢ ᱠᱷᱟᱹᱯᱟᱹᱨᱤᱜᱼᱟ, ᱱᱩᱭ ᱠᱚᱲᱟ ᱫᱚ ᱤᱧᱤᱡ ᱠᱟᱱᱟᱭ, ᱞᱟᱹᱭ ᱩᱛᱟᱹᱨᱟᱢ ᱠᱟᱹᱱᱟᱹᱧ᱾ ᱤᱧᱤᱡ ᱠᱟᱱᱟ ᱱᱩᱭ ᱠᱚᱲᱟ ᱫᱚ᱾ ᱵᱟᱝᱟ ᱱᱟ, ᱞᱟᱹᱭ ᱩᱛᱟᱹᱨᱟᱢ ᱠᱟᱹᱱᱟᱹᱧ, ᱤᱧᱤᱡ ᱠᱟᱱᱟᱭ᱾ ᱟᱢ ᱠᱟᱛᱷᱟ ᱵᱟᱢ ᱵᱩᱡᱷᱟᱹᱣᱮᱫᱼᱟ ᱪᱮᱫᱟᱜ? ᱩᱱᱤ ᱫᱚ ᱤᱧᱤᱡ ᱫᱩᱞᱟᱹᱲ ᱜᱟᱛᱮ ᱠᱟᱱᱟᱭ᱾ ᱵᱟᱝᱟ ᱱᱟ ᱠᱟᱨᱟᱢ ᱰᱟᱹᱨ, ᱞᱟᱹᱭ ᱩᱛᱟᱹᱨᱟᱢ ᱠᱟᱹᱱᱟᱹᱧ, ᱩᱱᱤ ᱫᱚ ᱤᱧᱤᱡ ᱫᱩᱞᱟᱹᱲ ᱜᱟᱛᱮ ᱠᱟᱱᱟᱭ᱾ ᱵᱟᱝᱟ, ᱤᱧᱤᱡ ᱠᱟᱱᱟᱭ᱾ ᱟᱢ ᱫᱚ ᱦᱚᱨ ᱠᱷᱚᱡ ᱥᱟᱦᱟ ᱜᱤᱰᱤᱜ ᱢᱮ᱾ ᱟᱢ ᱜᱮ ᱟᱞᱮᱭᱟᱜ ᱤᱭᱟᱹ ᱛᱟᱞᱟ ᱨᱮ ᱦᱮᱡ ᱠᱟᱛᱮ ᱡᱟᱜᱮ ᱫᱟᱬᱟᱱ ᱠᱟᱱᱟ, ᱟᱢ ᱜᱮ ᱩᱴᱷᱟᱹᱜ ᱢᱮ᱾ ᱡᱟᱹᱥᱛᱤ ᱠᱟᱛᱷᱟ ᱟᱞᱚᱢ ᱞᱟᱹᱭᱟ᱾ ᱟᱢ ᱦᱚᱸ ᱡᱟᱹᱥᱛᱤ ᱠᱟᱛᱷᱟ ᱟᱞᱚᱢ ᱞᱟᱹᱭᱟ᱾ ᱟᱹᱰᱤ ᱡᱳᱨᱤᱧ ᱨᱟᱹᱜᱤᱜ ᱠᱟᱱᱟ᱾ ᱤᱧ ᱫᱚ ᱵᱟᱹᱧ ᱨᱟᱹᱜᱤᱜ ᱠᱟᱱᱟ᱾ ᱟᱢ ᱫᱚ ᱱᱟ ᱪᱟᱞᱟᱜ ᱢᱮ ᱱᱟ, ᱪᱟᱞᱟᱜ ᱢᱮ᱾ ᱪᱮᱫᱟᱜ? ᱟᱢ ᱜᱮ ᱵᱟᱢ ᱪᱟᱞᱟᱜ ᱠᱟᱱᱟ ᱱᱟ? ᱪᱮᱫ ᱱᱟᱢ ᱴᱷᱮᱞᱟᱣ ᱠᱤᱫᱤᱧᱟ? ᱪᱮᱫ ᱱᱟᱢ ᱴᱷᱮᱞᱟᱣ ᱠᱤᱫᱤᱧᱟ? ᱤᱧᱮᱢ ᱪᱮᱴᱟᱜ ᱤᱧᱟ? ᱦᱮᱸ, ᱦᱮᱸ᱾ ᱤᱧᱮᱢ ᱪᱮᱴᱟᱜ ᱤᱧᱟ? ᱤᱧᱮᱢ ᱪᱮᱴᱟᱜ ᱠᱤᱫᱤᱧᱟ ᱵᱟᱝᱟ? No, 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 no. ᱮᱱᱟ ᱡᱟᱞ ᱪᱟᱪᱟ, ᱢᱚᱨᱚᱱᱚᱜ ᱢᱮ, ᱟᱢ ᱨᱚᱜᱟ ᱨᱟᱯᱟᱜ ᱫᱚ ᱤᱧᱟᱜ ᱩᱵ ᱫᱚᱢ ᱜᱚᱦᱚᱲ ᱛᱩᱫ ᱠᱮᱜᱼᱟ ᱵᱟᱝ? ᱦᱟᱭ ᱨᱮ ᱵᱷᱚᱜᱚᱵᱟᱱ, ᱤᱧ ᱫᱚ ᱱᱤᱛ ᱫᱚ ᱪᱤᱞᱤ ᱠᱚ ᱠᱩᱥᱤᱭᱟᱹᱧᱟ ᱢᱟᱥᱮ? ᱤᱧ ᱫᱚ ᱠᱚᱲᱟ ᱠᱚᱦᱚᱸ ᱵᱟᱠᱚ ᱠᱩᱥᱤᱭᱟᱹᱧᱟ᱾ ᱢᱟᱹᱴᱷᱩ ᱜᱚᱫ ᱟᱠᱟᱱᱟᱢ᱾ ᱪᱮᱫᱟᱜ ᱱᱟᱢ ᱜᱚᱦᱚᱲ ᱛᱩᱫ ᱠᱮᱫ ᱛᱤᱧᱟ? ᱤᱧ ᱫᱚ ᱯᱩᱨᱟᱹᱢ ᱪᱟᱵᱟ ᱠᱤᱫᱤᱧᱟ᱾ ᱮᱢᱟᱢ ᱠᱟᱱᱟ ᱟᱢ ᱡᱟᱞ ᱪᱟᱪᱟ᱾ ᱚᱱᱟᱛᱮ ᱵᱚᱭᱦᱟ ᱢᱤᱥᱤ ᱠᱚ, ᱡᱚᱴᱟᱣ ᱠᱚᱴᱷᱮᱱ ᱫᱚ ᱥᱟᱱᱟᱢ ᱞᱮᱠᱟᱱᱟᱜ ᱫᱩᱞᱟᱹᱲ ᱠᱟᱛᱷᱟ ᱠᱚᱜᱮ ᱞᱟᱹᱭ ᱥᱚᱫᱚᱨ ᱫᱚ ᱱᱤᱦᱟᱹᱛᱤ ᱞᱟᱹᱠᱛᱤ ᱜᱮᱭᱟ᱾